ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱵᱟᱨᱤᱯᱟᱫᱟ ᱵᱚᱱᱚᱛ ᱨᱮᱱᱟᱜ ᱵᱟᱨᱤᱯᱟᱫᱟ ᱥᱴᱮᱥᱚᱱ ᱵᱟᱡᱟᱨ ᱠᱷᱚᱱ ᱛᱮᱦᱮᱧ ᱯᱮᱥᱟ ᱜᱚᱱᱚᱴᱷᱚᱱ ᱯᱟᱦᱴᱟ ᱥᱮᱫ ᱠᱷᱚᱱ ᱢᱤᱫ ᱢᱟᱦᱟ ᱨᱮᱱᱟᱜ ᱨᱮᱞᱤ ᱠᱟᱹᱢᱤ ᱦᱚᱨᱟ ᱠᱚ ᱥᱟᱯᱲᱟᱣ ᱟᱠᱟᱫᱟ, ᱡᱟᱦᱟᱸ ᱨᱮ 26 ᱜᱚᱴᱟᱝ ᱵᱚᱱᱚᱛ ᱠᱷᱚᱱ ᱟᱹᱫᱤᱵᱟᱹᱥᱤ ᱜᱚᱴᱷᱚᱱ ᱨᱮᱱ ᱢᱮᱱᱫᱚ ᱜᱚᱱᱚᱴᱷᱚᱱ ᱨᱮᱱ ᱫᱚᱢᱮᱞ ᱫᱚᱢᱮᱞ ᱦᱚᱲ ᱥᱚᱦᱚᱨ ᱥᱮᱴᱮᱨ ᱨᱮ ᱢᱮᱱᱟᱜ ᱟᱠᱟᱫ ᱠᱚᱣᱟ᱾ ᱩᱱᱠᱩᱣᱟᱜ ᱫᱟᱹᱵᱤ ᱚᱞᱪᱤᱠᱤ ᱪᱷᱟᱲᱟᱣ ᱯᱟᱥᱱᱟᱣ ᱥᱟᱶᱛᱮ ᱥᱟᱱᱟᱢ ᱤᱛᱩᱱ ᱟᱥᱲᱟ ᱡᱮᱜᱮᱛ ᱵᱤᱨᱫᱟᱹᱜᱟᱲ ᱠᱚᱨᱮ ᱥᱟᱱᱛᱟᱞᱤ ᱯᱟᱹᱨᱥᱤ ᱥᱮᱪᱮᱫ ᱠᱟᱹᱢᱤ ᱦᱚᱨᱟ ᱦᱩᱭᱩᱜ ᱢᱟ᱾ ᱟᱨ ᱚᱱᱟ ᱠᱚ ᱫᱟᱹᱵᱤ ᱠᱚ ᱤᱫᱤ ᱠᱟᱛᱮ ᱜᱮ ᱠᱟᱞᱮᱠᱴᱚᱨ ᱚᱯᱷᱤᱥ ᱨᱮᱞᱤ ᱛᱟᱞᱟ ᱛᱮᱠᱚ ᱪᱟᱞᱟᱜᱼᱟ, ᱱᱚᱝᱠᱟᱱ ᱠᱟᱛᱷᱟ ᱦᱚᱸ ᱵᱟᱰᱟᱭ ᱟᱠᱟᱱᱟ᱾ ᱥᱟᱱᱟᱢ ᱫᱤᱥᱚᱢ ᱯᱮᱲᱟ ᱠᱚ ᱡᱚᱦᱟᱨ᱾ ᱛᱮᱦᱮᱧ ᱥᱟᱨᱟ ᱳᱰᱤᱥᱟ ᱚᱞᱪᱤᱠᱤ, ᱥᱟᱨᱟ ᱳᱰᱤᱥᱟ ᱛᱮ ᱪᱮᱫ ᱞᱮᱠᱟ ᱚᱞᱪᱤᱠᱤ ᱪᱷᱟᱨᱟᱣ ᱢᱟ, ᱚᱱᱟ ᱵᱟᱠᱷᱨᱟ 26ᱴᱤ, 26 ᱜᱚᱴᱟᱝ ᱵᱞᱚᱠ ᱨᱤᱱ ᱛᱮᱦᱮᱧ ᱛᱩᱢᱫᱟᱜ ᱴᱟᱢᱟᱠ ᱰᱷᱟᱠ ᱪᱚᱲᱪᱩᱲᱤ ᱜᱷᱩᱲᱤ ᱠᱚᱨᱛᱟᱞ ᱟᱱ ᱛᱮᱠᱚ ᱦᱮᱡ ᱟᱠᱟᱱᱟ᱾ ᱩᱱᱠᱤᱱ ᱜᱚᱢᱠᱮ ᱛᱤᱠᱤᱱ ᱴᱷᱮᱱ ᱵᱚ ᱥᱮᱱᱚᱜᱼᱟ᱾ ᱜᱚᱢᱠᱮ ᱡᱚᱦᱟᱨ᱾ ᱛᱮᱦᱮᱧ ᱱᱚᱣᱟ ᱵᱟᱹᱨᱯᱟᱫᱟ ᱵᱟᱡᱟᱨ ᱨᱮ ᱪᱮᱫ ᱵᱟᱠᱷᱨᱟ ᱵᱚᱱ ᱥᱮᱴᱮᱨ ᱟᱠᱟᱱᱟ? ᱟᱵᱚ ᱚᱞᱪᱤᱠᱤ ᱠᱚ ᱡᱮᱢᱚᱱ ᱱᱚᱣᱟ ᱥᱟᱨᱟ ᱳᱰᱤᱥᱟ ᱨᱮ ᱞᱟᱹᱜᱩᱜ ᱢᱟ, ᱯᱨᱚᱛᱮᱠ ᱡᱟᱦᱟᱸ ᱨᱮ ᱵᱞᱚᱠ ᱨᱮᱜᱮ, ᱡᱟᱦᱟᱸ ᱟᱹᱛᱩ ᱨᱮᱜᱮ ᱚᱞᱪᱤᱠᱤ ᱥᱠᱩᱞ, ᱢᱟᱱᱮ ᱢᱟᱭᱱᱚᱨ ᱥᱠᱩᱞ ᱠᱚ ᱦᱮᱱᱟᱜᱼᱟ, ᱚᱱᱟ ᱠᱚᱨᱮ ᱥᱠᱩᱞ ᱨᱮ ᱥᱟᱱᱛᱟᱲ ᱛᱮ ᱚᱞᱚᱜ ᱪᱟᱹᱞᱩᱜ ᱢᱟ ᱟᱨ ᱥᱚᱨᱠᱟᱨ ᱯᱟᱦᱴᱟ ᱠᱷᱚᱱ ᱜᱚᱲᱚ ᱥᱚᱯᱚᱦᱚᱫ ᱦᱩᱭᱩᱜ ᱢᱟ, ᱧᱟᱢᱚᱜ ᱢᱟ᱾ ᱥᱚᱨᱠᱟᱨ ᱪᱮᱫ ᱵᱚᱱ ᱢᱮᱛᱟᱭᱟ? ᱪᱮᱫ ᱞᱮᱠᱟ ᱥᱚᱨᱠᱟᱨ ᱚᱠᱟ ᱞᱮᱠᱟ ᱤᱫᱤ ᱠᱟᱛᱮ ᱵᱚᱱ ᱢᱮᱛᱟᱭᱟ? ᱡᱩᱫᱤ ᱵᱟᱭ ᱟᱸᱡᱚᱢᱟ ᱥᱚᱨᱠᱟᱨ ᱟᱵᱚᱣᱟᱜ ᱟᱹᱫᱤᱢ ᱡᱟᱹᱛᱤᱭᱟᱜ ᱪᱮᱫ ᱟᱨ ᱫᱤᱥᱟᱹ? ᱦᱮᱸ, ᱩᱱᱠᱩ ᱫᱚ ᱡᱟᱦᱟᱸ ᱞᱮᱠᱟ ᱢᱩᱥᱞᱤᱢ ᱠᱚ ᱜᱚᱴᱟ ᱜᱮ ᱮᱢᱟ ᱟᱠᱟᱫ ᱠᱚᱣᱟ ᱠᱚ, ᱛᱚ ᱢᱩᱥᱞᱤᱢ ᱠᱷᱟᱱᱮ ᱮᱢᱟ ᱟᱠᱚ ᱠᱟᱱᱟ, ᱟᱵᱚ ᱪᱮᱫᱟᱜ ᱵᱟᱭ ᱮᱢᱟ ᱵᱚᱱᱟ? ᱚᱱᱟ ᱠᱚ ᱥᱚᱨᱠᱟᱨ ᱴᱷᱮᱱ ᱵᱚᱱ ᱞᱟᱹᱭ ᱥᱚᱫᱚᱨᱟ, ᱠᱚᱞᱮᱠᱴᱚᱨ ᱵᱚᱱ ᱞᱟᱹᱭᱟ, ᱨᱟᱡᱽᱡᱚᱯᱟᱲ ᱵᱚᱱ ᱞᱟᱹᱭᱟ, ᱚᱱᱠᱟ ᱜᱮ ᱞᱟᱹᱭ ᱠᱟᱛᱮ ᱡᱚᱛᱚ ᱦᱚᱲ ᱡᱩᱢᱤᱫ ᱠᱟᱛᱮ ᱚᱱᱟ ᱠᱟᱛᱷᱟ ᱠᱚᱞᱮᱠᱴᱚᱨ ᱴᱷᱮᱱ ᱵᱚᱱ ᱥᱮᱴᱮᱨᱟ, ᱵᱟᱝᱠᱷᱟᱱ ᱨᱟᱡᱽᱡᱚᱯᱟᱲ ᱴᱷᱮᱱ ᱵᱚᱱ ᱥᱮᱴᱮᱨᱟ, ᱚᱱᱟ ᱠᱚ ᱠᱟᱛᱷᱟ ᱩᱱᱤ ᱴᱷᱮᱱ ᱵᱚᱱ ᱞᱟᱹᱭ ᱥᱚᱫᱚᱨ ᱢᱟ᱾ ᱟᱨ ᱫᱤᱥᱚᱢ ᱯᱮᱲᱟ, ᱯᱨᱟᱭ 5000 ᱦᱚᱲ ᱱᱚᱣᱟ ᱵᱟᱨᱤᱯᱚᱫᱟ ᱥᱴᱮᱥᱚᱱ ᱯᱚᱲᱤᱭᱟ ᱠᱷᱚᱱ ᱟᱨ ᱠᱤᱪᱷᱩ ᱥᱚᱢᱚᱭ ᱠᱷᱟᱱ ᱥᱚᱡᱽ ᱥᱟᱯᱲᱟᱣ ᱠᱟᱛᱮ ᱠᱚ ᱪᱟᱞᱟᱜ ᱠᱟᱱᱟ᱾ ᱟᱨ ᱡᱷᱚᱛᱚ ᱦᱚᱲ ᱜᱮᱠᱚ ᱥᱟᱯᱲᱟᱣ ᱪᱟᱵᱟ ᱟᱠᱟᱱᱟ᱾ ᱡᱟᱦᱟᱸ ᱵᱷᱤᱡᱩᱣᱟᱞ ᱯᱮ ᱧᱮᱞᱮᱜᱼᱟ, ᱱᱚᱣᱟ ᱵᱷᱤᱡᱩᱣᱟᱞ ᱨᱮ ᱫᱤᱥᱚᱢ ᱦᱚᱲ, ᱠᱚᱲᱟ ᱠᱩᱲᱤ, ᱜᱤᱫᱽᱨᱟᱹ ᱯᱤᱫᱽᱨᱟᱹ ᱡᱷᱚᱛᱚ ᱠᱚᱠᱚ ᱦᱮᱡ ᱥᱮᱴᱮᱨ ᱟᱠᱟᱱᱟ᱾ ᱟᱨ ᱛᱮᱦᱮᱧ ᱟᱹᱵᱤᱱᱟᱜ ᱱᱚᱰᱮ ᱦᱮᱡ ᱨᱮᱭᱟᱜ ᱠᱟᱨᱚᱱ ᱪᱮᱫ? ᱱᱚᱣᱟ ᱚᱞᱪᱤᱠᱤ ᱵᱟᱠᱷᱨᱟ ᱨᱮᱞᱤ᱾ ᱚᱞᱪᱤᱠᱤ ᱵᱟᱠᱷᱨᱟ᱾ ᱥᱚᱨᱠᱟᱨ ᱵᱚ ᱟᱸᱡᱚᱢ ᱦᱚᱪᱚᱭᱮᱭᱟ᱾ ᱦᱳᱭ᱾ ᱟᱨ ᱫᱤᱥᱚᱢ ᱯᱮᱲᱟ, ᱟᱯᱮ ᱯᱮ ᱧᱮᱞᱮᱜᱼᱟ, ᱱᱚᱜᱼᱚᱭ ᱡᱟᱦᱟᱸ ᱜᱮ ᱫᱤᱥᱚᱢ ᱦᱚᱲ ᱠᱚ ᱦᱮᱡ ᱟᱠᱟᱱᱟ, ᱟᱨ ᱜᱟᱹᱰᱤ ᱢᱚᱴᱚᱨ ᱛᱮᱠᱚ ᱥᱮᱴᱮᱨ ᱟᱠᱟᱱᱟ, ᱟᱨᱦᱚᱸ ᱦᱤᱡᱩᱜ ᱨᱮᱜᱮ ᱢᱮᱱᱟᱜ ᱠᱚᱣᱟ᱾ ᱟᱨ ᱡᱟᱦᱟᱸ ᱵᱷᱤᱡᱩᱣᱟᱞ ᱯᱮ ᱧᱮᱞᱮᱜᱼᱟ, ᱠᱮᱢᱨᱟᱢᱮᱱ, ᱟᱨ ᱢᱤᱫ ᱫᱷᱟᱣ ᱱᱚᱛᱮᱧ ᱢᱮᱛᱟ ᱵᱤᱱᱟ, ᱥᱩᱵᱨᱚᱛ ᱵᱟᱹᱵᱩ, ᱱᱩᱠᱤᱱ ᱢᱟᱹᱭ ᱛᱤᱠᱤᱱ ᱵᱚ ᱠᱩᱞᱤ ᱠᱤᱱᱟ᱾ ᱵᱤᱴᱤ, ᱟᱹᱵᱤᱱ ᱟᱹᱛᱩ ᱚᱠᱟᱨᱮ? ᱴᱚᱯᱨᱟ ᱜᱨᱟᱢ ᱥᱚᱵᱷᱟ ᱠᱷᱚᱱ᱾ ᱢᱟᱹᱭ, ᱚᱠᱟ ᱛᱮᱵᱚᱱ ᱦᱮᱡ ᱟᱠᱟᱱᱟ? ᱠᱟᱹᱴᱤᱡ ᱫᱤᱥᱚᱢ ᱦᱚᱲ ᱞᱟᱹᱭ ᱟᱠᱚ ᱵᱤᱱ᱾ ᱱᱚᱛᱮ ᱠᱚᱭᱚᱜ ᱵᱤᱱ ᱠᱮᱢᱨᱟ ᱥᱮᱱ᱾ ᱚᱞᱪᱤᱠᱤ ᱨᱮᱞᱤ ᱵᱚ ᱦᱮᱡ ᱟᱠᱟᱱᱟ᱾ ᱟᱨ ᱛᱤᱱᱟᱹᱜ ᱥᱟᱸᱜᱮ ᱵᱚ ᱦᱮᱡ ᱟᱠᱟᱱᱟ? ᱥᱟᱸᱜᱮ ᱫᱚ ᱵᱟᱝ, ᱟᱨ ᱥᱟᱸᱜᱮ᱾ ᱴᱚᱞᱟ ᱡᱟᱠᱟᱛ᱾ ᱟᱨ ᱧᱮᱞ ᱵᱚᱱ, ᱱᱚᱰᱮ ᱴᱚᱞᱟ ᱡᱟᱠᱟᱛ ᱱᱤᱛᱚᱜ ᱥᱟᱡᱽ ᱥᱟᱯᱲᱟᱣ ᱪᱟᱹᱞᱩ ᱟᱠᱟᱱᱟ᱾ ᱟᱨ ᱠᱤᱪᱷᱤ ᱜᱷᱟᱹᱲᱤᱡ ᱠᱷᱟᱱ ᱜᱮ ᱱᱚᱣᱟ ᱟᱥᱤᱨᱵᱟᱫᱽ ᱦᱳᱴᱮᱞ ᱥᱴᱮᱥᱚᱱ ᱵᱟᱡᱟᱨ ᱠᱷᱚᱱ ᱢᱤᱫ ᱫᱚᱢᱮᱞ ᱫᱚᱢᱮᱞ ᱨᱟᱞᱤ ᱥᱮᱴᱮᱨᱚᱜᱼᱟ ᱵᱟᱹᱨᱤᱯᱟᱫᱟ ᱠᱚᱞᱮᱠᱴᱚᱨ ᱚᱯᱷᱤᱥ ᱛᱮ᱾ ᱥᱟᱡᱽ ᱥᱟᱯᱲᱟᱣ ᱠᱟᱛᱮ ᱠᱚ ᱥᱮᱴᱮᱨᱚᱜ ᱠᱟᱱᱟ᱾ ᱥᱚᱨᱠᱟᱨ ᱛᱮᱦᱮᱧ ᱪᱮᱫ ᱵᱚ ᱢᱮᱛᱟᱭᱟ? ᱥᱚᱨᱠᱟᱨ ᱵᱚ ᱢᱮᱛᱟᱭᱟ ᱛᱮᱦᱮᱧ ᱦᱟᱥᱟ, ᱵᱷᱟᱥᱟ, ᱚᱞ ᱪᱤᱠᱤ, ᱚᱱᱟ ᱠᱚ ᱟᱵᱚᱣᱟᱜ ᱡᱮᱢᱛᱤ ᱵᱟᱛᱟᱣ ᱢᱟᱭ᱾ ᱵᱟᱛᱟᱣ ᱢᱟᱭ᱾ ᱟᱨ ᱡᱩᱫᱤ ᱵᱟᱭ ᱵᱟᱛᱟᱣᱟ, ᱮᱱᱠᱷᱟᱱ ᱱᱚᱝᱠᱟ ᱜᱮ ᱟᱵᱚ ᱫᱚ ᱫᱤᱱ ᱜᱮ ᱱᱚᱝᱠᱟ ᱜᱮ ᱢᱟᱱᱮ ᱨᱟᱹᱞᱤ ᱟᱠᱟᱨ ᱵᱚ ᱛᱟᱦᱮᱱᱟ᱾ ᱟᱨ ᱱᱩᱠᱤᱱ ᱢᱟᱹᱡᱷᱤ ᱵᱟᱵᱟ ᱛᱟᱹᱠᱤᱱ ᱠᱤᱱ ᱢᱮᱱᱮᱫᱼᱟ, ᱟᱵᱚᱣᱟᱜ ᱪᱤᱠᱤ, ᱟᱵᱚᱣᱟᱜ ᱚᱞ ᱪᱤᱠᱤ, ᱦᱟᱥᱟ ᱵᱷᱟᱥᱟ ᱨᱮᱭᱟᱜ ᱡᱚᱛᱚᱣᱟᱜ ᱮ ᱦᱟᱛᱟᱣ ᱢᱟ᱾ ᱟᱨ ᱡᱩᱫᱤ ᱥᱚᱨᱠᱟᱨ ᱵᱟᱭ ᱟᱸᱡᱚᱢᱟ, ᱵᱟᱨᱚᱢᱵᱟᱨ ᱢᱤᱫ ᱫᱷᱟᱣ ᱜᱮ ᱥᱚᱨᱠᱟᱨ ᱴᱷᱮᱱ ᱥᱮᱴᱮᱨᱚᱜᱼᱟ᱾ ᱳᱰᱤᱥᱟ, ᱢᱚᱭᱩᱨᱵᱷᱚᱸᱡᱽ, ᱥᱴᱮᱥᱚᱱ ᱵᱟᱡᱟᱨ ᱠᱷᱚᱱ ᱟᱹᱞᱤᱧ ᱜᱮ ᱡᱚᱜᱽᱫᱤᱥ ᱢᱩᱨᱢᱩ᱾